ᱥᱟᱱᱟᱢ ᱠᱚᱜᱮ ᱡᱚᱦᱟᱨ᱾ ᱟᱵᱚ ᱵᱚᱱ ᱧᱮᱞ ᱫᱟᱲᱮᱭᱟᱜᱼᱟ, ᱡᱟᱦᱟᱸ ᱫᱚ ᱱᱟᱢᱟᱝᱠᱟᱱ ᱥᱚᱵᱷᱟ ᱨᱮᱠᱤᱱ ᱥᱮᱴᱮᱨ ᱟᱠᱟᱱ ᱨᱚᱢᱮᱥ ᱦᱟᱸᱥᱫᱟ, ᱡᱟᱦᱟᱸ ᱫᱚ ᱢᱤᱫᱴᱮᱡ ᱟᱹᱰᱤ ᱞᱟᱹᱴᱩ ᱜᱟᱹᱠᱷᱩᱲᱤᱭᱟᱹ ᱱᱮᱛᱟ ᱠᱟᱱᱟ ᱠᱤᱱ ᱵᱤᱡᱮᱯᱤ ᱯᱟᱦᱴᱟ ᱥᱮᱫ ᱠᱷᱚᱱ᱾ ᱟᱨ ᱛᱮᱦᱮᱧ ᱫᱚ ᱯᱩᱨᱵᱚ ᱥᱤᱮᱢ ᱪᱟᱢᱯᱟᱭ ᱥᱚᱨᱮᱱ ᱨᱮᱱ ᱜᱤᱫᱽᱨᱟᱹ, ᱡᱟᱦᱟᱸᱭ ᱫᱚ ᱵᱟᱵᱩᱞᱟᱞ ᱥᱚᱨᱮᱱ, ᱱᱤᱭᱟᱹ ᱠᱷᱚᱱ ᱞᱟᱦᱟ ᱡᱟᱦᱟᱸ ᱜᱷᱟᱴᱥᱤᱞᱟ ᱠᱷᱚᱱ ᱵᱤᱫᱷᱟᱱ ᱥᱚᱵᱷᱟ ᱞᱟᱹᱲᱦᱟᱹᱭ ᱦᱩᱭ ᱞᱮᱱ, ᱚᱱᱟ ᱨᱮᱦᱚᱸ ᱩᱱᱠᱤᱱ ᱵᱷᱟᱹᱜᱤ ᱠᱤᱱ ᱦᱟᱛᱟᱣ ᱞᱮᱜᱼᱟ, ᱢᱮᱱᱠᱷᱟᱱ ᱚᱱᱟᱨᱮ ᱡᱤᱛᱠᱟᱹᱨ ᱵᱟᱹᱠᱤᱱ ᱡᱤᱛᱠᱟᱹᱨ ᱞᱮᱱᱟ᱾ ᱚᱱᱟ ᱞᱮᱠᱟᱛᱮ ᱡᱟᱦᱟᱸᱭ ᱟᱵᱚ ᱡᱷᱟᱲᱠᱷᱚᱸᱰ ᱨᱮ ᱥᱤᱪᱪᱷᱟ ᱢᱚᱱᱛᱨᱤ ᱞᱮᱠᱟᱛᱮ ᱛᱟᱦᱮᱸ ᱠᱟᱱ ᱨᱟᱢᱫᱟᱥ ᱥᱚᱨᱮᱱ, ᱩᱱᱠᱤᱱ ᱠᱤᱱ ᱵᱚᱸᱜᱟ ᱛᱟᱞᱟᱭᱮᱱᱟ᱾ ᱚᱱᱟᱛᱮ ᱚᱸᱰᱮᱱᱟᱜ ᱥᱤᱴ ᱠᱷᱟᱹᱞᱤᱭᱮᱱ ᱛᱮ ᱟᱨᱦᱚᱸ ᱩᱯᱪᱩᱱᱟᱣ ᱦᱩᱭᱩᱜ ᱠᱟᱱᱟ᱾ ᱚᱱᱟ ᱩᱯᱪᱩᱱᱟᱣ ᱨᱮᱜᱮ ᱟᱹᱰᱤ ᱟᱭᱢᱟ ᱞᱟᱹᱴᱩ ᱞᱟᱹᱴᱩ ᱵᱤᱡᱮᱯᱤ ᱱᱮᱛᱟ ᱠᱚ ᱥᱮᱴᱮᱨ ᱟᱠᱟᱱ, ᱪᱟᱦᱮ ᱟᱵᱚ ᱟᱭᱥᱩ ᱨᱮᱵᱚᱱ ᱢᱮᱱ ᱫᱟᱲᱮᱭᱟᱜᱼᱟ ᱥᱩᱫᱮᱥ ᱢᱟᱦᱟᱛᱚ, ᱥᱟᱶᱛᱮ ᱚᱨᱡᱩᱱ ᱢᱩᱱᱰᱟ, ᱵᱟᱵᱩᱞᱟᱞ ᱢᱟᱨᱟᱱᱰᱤ, ᱡᱚᱛᱚ ᱞᱮᱠᱟᱱ ᱱᱮᱛᱟ ᱠᱚ ᱥᱮᱴᱮᱨ ᱟᱠᱟᱱ᱾ ᱚᱱᱟ ᱥᱚᱵᱷᱟ ᱨᱮᱜᱮ ᱵᱤᱡᱮᱯᱤ ᱨᱮᱱ ᱞᱟᱹᱴᱩ ᱱᱮᱛᱟ ᱨᱚᱢᱮᱥ ᱦᱟᱸᱥᱫᱟ, ᱩᱱᱠᱤᱱ ᱦᱚᱸᱠᱤᱱ ᱦᱮᱡ ᱟᱠᱟᱱ᱾ ᱟᱨ ᱧᱮᱞ ᱫᱟᱲᱮᱭᱟᱵᱚᱱ ᱡᱟᱦᱟᱸ ᱫᱚ ᱢᱤᱫᱴᱮᱡ ᱦᱚᱱᱩᱢᱟᱱ ᱨᱮᱱ ᱟᱣᱛᱟᱨ ᱦᱟᱹᱲᱩ ᱡᱟᱦᱟᱸᱭ ᱠᱟᱱᱟ ᱠᱤᱱ, ᱩᱱᱠᱤᱱ ᱨᱚᱢᱮᱥ ᱦᱟᱸᱥᱫᱟ ᱜᱚᱢᱠᱮ ᱛᱟᱹᱠᱤᱱ ᱴᱷᱮᱡ ᱠᱤᱱ ᱥᱮᱴᱮᱨ ᱟᱠᱟᱱᱟ᱾ ᱟᱨ ᱩᱱᱠᱤᱱᱟᱜ ᱞᱩᱛᱩᱨ ᱨᱮ ᱪᱮᱫ ᱯᱷᱟᱥᱟᱨ ᱯᱷᱩᱥᱩᱨ ᱠᱤᱱ ᱞᱟᱹᱭᱮᱫ ᱠᱟᱱ, ᱟᱵᱚ ᱵᱚᱱ ᱧᱮᱞ ᱫᱟᱲᱮᱭᱟᱭᱟ᱾ ᱟᱨ ᱩᱱᱠᱤᱱᱟᱜ ᱛᱤ ᱨᱮ ᱡᱟᱦᱟᱸ ᱵᱟᱫᱟᱢ ᱦᱮᱱᱟᱜ, ᱩᱱᱠᱤᱱ ᱵᱟᱫᱟᱢ ᱠᱤᱱ ᱡᱚᱢᱮᱫ ᱠᱟᱱ ᱟᱨ ᱟᱹᱰᱤ ᱡᱟᱹᱥᱛᱤ ᱩᱱᱠᱤᱱ ᱥᱟᱞᱟᱜ ᱠᱤᱱ ᱜᱟᱛᱮᱜ ᱠᱟᱱᱟ᱾ ᱟᱨ ᱩᱱᱠᱤᱱᱟᱜ ᱠᱚᱲᱟᱢ ᱨᱮ ᱠᱤᱱ ᱦᱮᱣᱚᱜ ᱠᱟᱱᱟ, ᱟᱵᱚ ᱵᱚᱱ ᱧᱮᱞ ᱫᱟᱲᱮᱭᱟᱭ ᱠᱟᱱᱟ᱾ ᱟᱨ ᱱᱚᱣᱟ ᱠᱚ ᱧᱮᱞ ᱠᱟᱛᱮ ᱡᱚᱛᱚ ᱦᱚᱲ ᱟᱹᱰᱤ ᱡᱟᱹᱥᱛᱤ ᱵᱷᱤᱲ ᱠᱚ ᱞᱟᱜᱟᱣ ᱟᱠᱟᱫ᱾ ᱟᱨ ᱥᱟᱵᱷᱟ ᱨᱮᱱᱟᱜ ᱡᱟᱦᱟᱸ ᱵᱷᱟᱥᱚᱱ ᱠᱟᱱᱟ, ᱚᱱᱟ ᱵᱟᱝ ᱟᱸᱡᱚᱢ ᱠᱟᱛᱮ ᱱᱚᱣᱟ ᱛᱟᱢᱟᱥᱟ ᱜᱮ ᱟᱹᱰᱤ ᱟᱭᱢᱟ ᱠᱚ ᱧᱮᱞ ᱠᱮᱜᱼᱟ, ᱡᱟᱦᱟᱸ ᱫᱚ ᱨᱚᱢᱮᱥ ᱦᱟᱸᱥᱫᱟ ᱟᱨ ᱱᱩᱠᱤᱱ ᱦᱚᱱᱩᱢᱟᱱ ᱨᱮᱱ ᱟᱣᱛᱟᱨ ᱦᱟᱹᱲᱩ ᱛᱟᱹᱠᱤᱱᱟᱜ ᱵᱤᱪ ᱨᱮ ᱟᱹᱰᱤ ᱟᱭᱢᱟ ᱜᱷᱟᱹᱲᱤᱡ ᱛᱟᱢᱟᱥᱟ ᱪᱟᱹᱞᱩᱭᱮᱱᱟ᱾ ᱟᱨ ᱟᱹᱰᱤ ᱡᱟᱹᱥᱛᱤ ᱱᱩᱠᱤᱱ ᱜᱮᱠᱚ ᱧᱮᱞ ᱠᱮᱫ ᱠᱤᱱᱟ᱾ ᱚᱱᱟ ᱤᱭᱟᱹ ᱛᱮᱜᱮ ᱱᱚᱣᱟ ᱵᱷᱤᱰᱤᱭᱳ ᱫᱚ ᱟᱹᱰᱤ ᱟᱭᱢᱟ ᱜᱮ ᱵᱷᱟᱭᱨᱟᱞᱚᱜ ᱠᱟᱱᱟ᱾ ᱛᱚ ᱟᱵᱚ ᱵᱚᱱ ᱧᱮᱞ ᱫᱟᱲᱮᱭᱟᱜᱼᱟ, ᱟᱨ ᱱᱚᱣᱟ ᱫᱚ ᱯᱩᱨᱵᱤ ᱥᱤᱝᱵᱷᱩᱢ ᱜᱷᱟᱴᱥᱤᱞᱟ ᱨᱮᱱᱟᱜ ᱠᱟᱱ, ᱡᱟᱦᱟᱸ ᱫᱚ ᱩᱯᱪᱩᱱᱟᱣ ᱨᱮᱱᱟᱜ ᱱᱚᱰᱮ ᱱᱟᱢᱟᱝᱠᱟᱱ ᱥᱟᱵᱷᱟ ᱠᱟᱱ, ᱡᱟᱦᱟᱸ ᱫᱚ ᱵᱤᱡᱮᱯᱤ ᱨᱮᱱ ᱱᱮᱛᱟ ᱡᱤᱛᱠᱟᱹᱨᱚᱜ ᱞᱟᱹᱜᱤᱫ ᱵᱷᱳᱴ ᱠᱚ ᱠᱷᱚᱡᱚᱜ ᱠᱟᱱ, ᱩᱱ ᱜᱷᱟᱹᱲᱤ ᱨᱮᱱᱟᱜ ᱜᱮ ᱠᱟᱱᱟ ᱱᱚᱣᱟ ᱵᱷᱤᱰᱤᱭᱳ ᱫᱚ᱾ ᱟᱨ ᱟᱵᱚ ᱵᱚᱱ ᱧᱮᱞ ᱫᱟᱲᱮᱭᱟᱜᱼᱟ, ᱡᱟᱦᱟᱸ ᱫᱚ ᱦᱟᱹᱲᱩ ᱦᱚᱸ ᱢᱤᱫᱴᱮᱡ ᱟᱹᱰᱤ ᱱᱟᱯᱟᱭ, ᱟᱵᱚ ᱢᱟᱱᱣᱟ ᱞᱮᱠᱟ ᱜᱮᱠᱤᱱ ᱵᱮᱵᱚᱦᱟᱨᱮᱫ ᱠᱟᱱ, ᱡᱟᱦᱟᱸ ᱫᱚ ᱵᱤᱡᱮᱯᱤ ᱨᱮᱱ ᱟᱹᱰᱤ ᱞᱟᱹᱴᱩ ᱱᱮᱛᱟ ᱨᱟᱢᱮᱥ ᱦᱟᱸᱥᱫᱟ ᱛᱟᱹᱠᱤᱱ ᱠᱚᱞᱮ ᱨᱮ ᱪᱟᱞᱟᱣ ᱠᱟᱛᱮ ᱠᱤᱱ ᱦᱮᱡ ᱠᱟᱱ ᱥᱟᱶᱛᱮ ᱩᱱᱠᱤᱱᱟᱜ ᱞᱩᱛᱩᱨ ᱠᱤᱱ ᱯᱷᱟᱥᱟᱨ ᱯᱷᱩᱥᱩᱨᱮᱫ᱾ ᱛᱚ ᱟᱵᱚ ᱵᱚᱱ ᱧᱮᱞ ᱫᱟᱲᱮᱭᱟᱜᱼᱟ ᱱᱚᱣᱟ ᱱᱟᱡᱟᱨᱟ᱾ ᱛᱮᱦᱮᱧ ᱫᱤᱱ ᱫᱚ ᱟᱹᱰᱤ ᱱᱚᱣᱟ ᱜᱮ ᱴᱚᱯ ᱨᱮ ᱛᱟᱦᱮᱸ ᱠᱟᱱ ᱟᱨ ᱵᱷᱟᱭᱨᱟᱞᱚᱜ ᱠᱟᱱ, ᱡᱟᱦᱟᱸ ᱫᱚ ᱨᱟᱢᱮᱥ ᱦᱟᱸᱥᱫᱟ ᱜᱚᱢᱠᱮ ᱟᱨ ᱦᱟᱱᱩᱢᱟᱱ ᱨᱮᱱ ᱡᱟᱦᱟᱸᱭ ᱟᱣᱛᱟᱨ ᱠᱟᱱᱟ ᱠᱤᱱ, ᱩᱱᱠᱤᱱ ᱮᱠ ᱫᱩᱥᱨᱮ ᱨᱮ ᱟᱹᱰᱤ ᱟᱭᱢᱟ ᱜᱟᱛᱮ ᱫᱳᱥᱛᱤ ᱧᱮᱞᱚᱜ ᱠᱟᱱ ᱛᱟᱹᱠᱤᱱᱟ ᱟᱨ ᱟᱹᱰᱤ ᱟᱭᱢᱟ ᱥᱮᱞᱯᱷᱤ ᱠᱚ ᱦᱟᱛᱟᱣᱮᱫ᱾